42টা ওয়ার্ডের মধ্যে 33টা আদিবাসী গ্রাম ছিল। সেখানে আমরা টানা 9 দিন 3000 লোকের করে ᱤᱧ ᱥᱤᱵᱟᱡᱤ ᱢᱩᱨᱢᱩ, ᱯᱟᱥᱮ ᱨᱚᱵᱤᱫᱟ, ᱥᱟᱶᱛᱮ ᱥᱚᱵᱷᱟᱯᱩᱨ ᱨᱮᱱ ᱡᱩᱣᱟᱹᱱ ᱠᱚᱲᱟ ᱠᱚ ᱱᱚᱰᱮ ᱛᱮᱦᱮᱧ 8 ᱛᱟᱹᱨᱤᱠᱷ ᱪᱟᱯᱟᱰᱟᱸᱜᱟ ᱟᱛᱳ ᱨᱮ 100 ᱯᱚᱨᱤᱵᱟᱨ ᱢᱮᱱᱟᱜ ᱠᱚᱣᱟ᱾ 100 ᱯᱚᱨᱤᱵᱟᱨ ᱨᱮ 450 ᱛᱷᱮᱠᱮ 500 ᱦᱚᱲ ᱢᱮᱱᱟᱜ ᱠᱚ ᱛᱟᱵᱚᱱᱟ᱾ ᱱᱚᱰᱮ ᱠᱤᱪᱷᱩ ᱠᱤᱪᱷᱩ ᱚᱱᱟᱦᱟᱨᱮ ᱦᱚᱲ ᱢᱮᱱᱟᱜ ᱠᱚ ᱛᱟᱵᱚᱱᱟ, ᱵᱟᱝ ᱠᱚ ᱧᱟᱢ ᱮᱫᱟ ᱨᱮᱥᱚᱱ ᱠᱷᱚᱱ ᱥᱩᱡᱳᱜᱽ ᱥᱩᱵᱤᱫᱷᱟ, ᱵᱟᱝ ᱠᱚ ᱧᱟᱢ ᱮᱫᱟ ᱥᱚᱨᱠᱟᱨᱟᱜ ᱜᱚᱲᱚ ᱥᱩᱵᱤᱫᱷᱟ ᱠᱚ᱾ ᱛᱟᱭ ᱟᱞᱮ ᱢᱟᱦᱫᱮᱨ ᱦᱤᱞᱳᱜ ᱠᱚ ᱯᱷᱳᱱᱟᱫ ᱞᱮᱭᱟ, ᱟᱞᱮ ᱯᱚᱥᱪᱤᱢ ᱵᱚᱨᱫᱷᱚᱢᱟᱱ ᱥᱟᱶᱛᱮ ᱥᱚᱵᱷᱟᱯᱩᱨ ᱨᱮᱱ ᱡᱩᱣᱟᱹᱱ ᱠᱚᱲᱟ ᱠᱚ ᱟᱞᱮ ᱠᱚ ᱯᱷᱳᱱᱟᱫ ᱞᱮᱭᱟ ᱡᱮ ᱱᱚᱝᱠᱟ ᱱᱚᱝᱠᱟ ᱵᱮᱯᱟᱨ, ᱟᱞᱮ ᱱᱚᱰᱮ ᱟᱹᱛᱩ ᱨᱮ ᱛᱷᱚᱲᱟ ᱨᱮᱸᱜᱮᱡ ᱦᱚᱲ ᱠᱚ ᱠᱷᱩᱵ ᱚᱥᱩᱵᱤᱫᱷᱟ ᱦᱩᱭᱩᱜ ᱠᱟᱱ ᱛᱟᱠᱚᱣᱟ ᱡᱚᱢ ᱧᱩ ᱫᱤᱠ ᱫᱤᱭᱮ᱾ ᱛᱟᱭ ᱟᱞᱮ ᱵᱟᱫᱽᱫᱷᱚ ᱦᱚᱭᱮ ᱱᱤᱭᱟᱹ ᱥᱚᱵᱷᱟᱯᱩᱨ ᱨᱮᱱ ᱡᱩᱱᱤᱭᱚᱨ ᱠᱚᱲᱟ ᱠᱚᱣᱟᱜ ᱠᱩᱨᱩᱢᱩᱴᱩ ᱛᱮ ᱱᱚᱰᱮ 500 ᱦᱚᱲᱟᱜ ᱠᱷᱤᱪᱩᱲᱤ ᱞᱮ ᱵᱮᱵᱚᱥᱛᱷᱟ ᱟᱠᱟᱫᱟ᱾ ᱱᱚᱰᱮ ᱵᱟᱵᱟ ᱛᱟᱠᱚ ᱞᱟᱭᱤᱱ ᱛᱮ ᱢᱮᱱᱟᱜ ᱠᱚ ᱛᱟᱵᱚᱱᱟ, ᱱᱤᱭᱚᱢ ᱢᱮᱱᱴᱮᱱ ᱠᱟᱛᱮ ᱠᱚ ᱠᱷᱤᱪᱩᱲᱤ ᱠᱚ ᱤᱫᱤᱭᱮᱫ ᱛᱟᱵᱚᱱᱟ᱾ ᱥᱟᱶᱛᱮ ᱱᱚᱛᱮ ᱦᱚᱸ ᱪᱮᱛᱟᱱ ᱥᱮᱫ ᱫᱟᱜ ᱨᱤᱢᱤᱞᱮ ᱨᱟᱠᱟᱵ ᱟᱠᱟᱫ ᱛᱟᱵᱚᱱᱟᱭ᱾ ᱱᱚᱝᱠᱟ ᱜᱮ ᱡᱟᱦᱟᱸ ᱠᱚ ᱟᱹᱛᱩ ᱨᱮ ᱡᱩᱫᱤ ᱨᱮᱸᱜᱮᱡ ᱛᱮ ᱚᱥᱩᱵᱤᱫᱷᱟ ᱦᱩᱭᱩᱜ ᱠᱟᱱ ᱛᱟᱠᱚᱣᱟ, ᱟᱞᱮ ᱥᱚᱵᱷᱟᱯᱩᱨ ᱨᱮᱱ ᱠᱚᱲᱟ ᱠᱚ ᱥᱟᱶᱛᱮ ᱯᱚᱥᱪᱤᱢ ᱵᱚᱨᱫᱷᱚᱢᱟᱱ ᱨᱮᱱ ᱠᱚᱲᱟ ᱠᱚ ᱡᱩᱫᱤ ᱠᱚ ᱯᱷᱳᱱ ᱞᱮᱠᱷᱟᱡ, ᱟᱞᱮ ᱪᱮᱥᱴᱟᱭᱟᱞᱮ ᱩᱱᱠᱩᱣᱟᱜ ᱟᱹᱛᱩ ᱨᱮ ᱡᱚᱢ ᱧᱩ ᱨᱮᱱᱟᱜ ᱵᱮᱵᱚᱥᱛᱷᱟ ᱥᱟᱶᱛᱮ ᱥᱩᱱᱩᱢ ᱵᱩᱞᱩᱝ ᱪᱟᱣᱞᱮ ᱠᱚ ᱮᱢ ᱨᱮᱱᱟᱜ᱾ ᱱᱚᱝᱠᱟ ᱜᱮ ᱟᱞᱮᱭᱟᱜ ᱡᱳᱜᱟᱡᱳᱜᱽ ᱱᱟᱢᱵᱟᱨ ᱢᱮᱱᱟᱜ ᱛᱟᱞᱮᱭᱟ 8944920604᱾ ᱚᱱᱟ ᱱᱟᱢᱵᱟᱨ ᱨᱮᱯᱮ ᱯᱷᱳᱱ ᱞᱮᱠᱷᱟᱱ ᱟᱞᱮ ᱞᱮ ᱪᱮᱥᱴᱟᱭᱟ ᱚᱱᱟ ᱠᱚ ᱟᱹᱛᱩ ᱨᱮ ᱤᱫᱤ ᱥᱩᱨ ᱨᱮᱱᱟᱜ᱾ ᱥᱟᱶᱛᱮ ᱱᱚᱰᱮ ᱨᱚᱵᱤᱫᱟ ᱢᱮᱱᱟᱭᱟ, ᱯᱟᱨᱚᱞᱤᱭᱟᱹ, ᱟᱵᱚᱨᱮᱱ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱨᱮᱱ ᱢᱤᱫ ᱢᱟᱨᱟᱝ ᱠᱟᱹᱢᱤᱣᱟᱱ ᱦᱚᱲ, ᱩᱱᱤ ᱢᱤᱫ ᱵᱟᱨ ᱠᱟᱛᱷᱟ ᱞᱟᱹᱭ ᱟᱸᱡᱚᱢ ᱛᱟᱵᱚᱱᱟᱭ᱾ ᱡᱚᱦᱟᱨ ᱜᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱨᱚᱵᱤᱞᱟᱞ ᱵᱟᱥᱠᱮ, ᱟᱹᱛᱩ ᱯᱟᱨᱚᱞᱤᱭᱟᱹ, ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱨᱮᱱ ᱠᱚᱨᱢᱚᱫᱷᱟᱨ ᱠᱟᱹᱱᱟᱹᱧ᱾ ᱥᱟᱶᱛᱮ ᱱᱚᱰᱮ ᱥᱤᱵᱟᱡᱤ ᱦᱮᱱᱟᱭᱟ, ᱥᱚᱦᱟᱜᱽᱯᱩᱨ ᱨᱮᱱ, ᱟᱨᱚ ᱥᱤᱵᱟᱡᱤ ᱛᱟᱠᱚ ᱟᱹᱛᱩ ᱨᱮᱱ, ᱥᱚᱦᱟᱜᱽᱯᱩᱨ ᱨᱮᱱ ᱟᱭᱢᱟ ᱜᱟᱹᱠᱷᱩᱲᱤᱭᱟᱹ ᱠᱚᱲᱟ ᱠᱚ ᱦᱮᱱᱟᱜ ᱠᱚᱣᱟ᱾ ᱛᱮᱦᱮᱧ ᱡᱟᱹᱢᱵᱟᱹ ᱟᱹᱛᱩ ᱞᱮ ᱦᱮᱡ ᱟᱠᱟᱱᱟ᱾ ᱚᱱᱟ ᱞᱟᱦᱟᱨᱮ ᱤᱝᱨᱮᱡᱤ 27 ᱛᱟᱹᱨᱤᱠᱷ ᱠᱷᱚᱱ 9 ᱛᱟᱹᱨᱤᱠᱷ ᱦᱟᱹᱵᱤᱡ ᱠᱚᱱᱴᱤᱱᱤᱭᱩ ᱢᱤᱫ ᱨᱚᱠᱚᱢ ᱦᱚᱲᱞᱮ ᱥᱮᱵᱟ ᱟᱠᱟᱫ ᱠᱚᱣᱟ᱾ ᱫᱩᱨᱜᱟᱯᱩᱨ ᱯᱩᱨᱟᱹ ᱢᱤᱭᱩᱱᱤᱥᱤᱯᱟᱞ ᱠᱚᱨᱯᱳᱨᱮᱥᱚᱱ ᱮᱞᱟᱠᱟ ᱨᱮ ᱯᱩᱨᱟᱹ ᱯᱨᱚᱛᱤᱫᱤᱱ 3000 ᱠᱟᱛᱮ ᱦᱚᱲ ᱤᱥᱤᱱ ᱵᱟᱥᱟᱝ ᱠᱟᱛᱮ ᱡᱚᱢ ᱦᱚᱪᱚ ᱟᱠᱟᱫ ᱠᱚᱣᱟᱞᱮ᱾ ᱟᱨ ᱛᱮᱦᱮᱧ ᱡᱟᱹᱢᱵᱟᱹ ᱟᱹᱛᱩ ᱞᱮ ᱦᱮᱡ ᱟᱠᱟᱱᱟ᱾ ᱱᱚᱰᱮ 100 ᱯᱚᱨᱤᱵᱟᱨ ᱠᱷᱚᱱ ᱪᱮᱛᱟᱱ ᱦᱮᱱᱟᱜ ᱠᱚᱣᱟ᱾ ᱛᱟᱨ ᱢᱚᱫᱽᱫᱷᱮ ᱢᱮᱢᱵᱟᱨ ᱢᱚᱴᱟᱢᱩᱴᱤ 400-500 ᱠᱚ ᱦᱩᱭᱩᱜᱼᱟ᱾ ᱛᱮᱦᱮᱧ ᱤᱥᱤᱱ ᱵᱟᱥᱟᱝ ᱠᱟᱛᱮ ᱱᱚᱰᱮ ᱡᱚᱢ ᱦᱚᱪᱚ ᱦᱩᱭᱩᱜ ᱠᱟᱱᱟ᱾ ᱟᱹᱰᱤ ᱨᱟᱹᱥᱠᱟᱹ ᱞᱮ ᱟᱹᱭᱠᱟᱹᱣ ᱮᱫᱟ᱾ ᱱᱚᱝᱠᱟ ᱜᱮ ᱵᱤᱵᱷᱤᱱᱱᱚ ᱡᱟᱭᱜᱟ ᱨᱮ ᱡᱟᱦᱟᱸ ᱠᱚᱨᱮ ᱚᱥᱩᱵᱤᱫᱷᱟ ᱦᱩᱭᱩᱜ ᱠᱟᱱᱟ, ᱛᱚ ᱟᱞᱮ ᱥᱟᱛᱮ ᱡᱳᱜᱟᱡᱳᱜᱽ ᱯᱮ᱾ ᱥᱮᱵᱟᱯᱩᱨ ᱟᱹᱛᱩ ᱨᱮ ᱥᱤᱵᱟᱡᱤ ᱦᱮᱱᱟᱭᱟ, ᱚᱸᱰᱮᱱ ᱠᱚ ᱟᱨᱚ ᱜᱟᱹᱠᱷᱩᱲᱤᱭᱟᱹ ᱠᱚᱲᱟ ᱠᱚ ᱦᱮᱱᱟᱜ ᱠᱚᱣᱟ, ᱩᱱᱠᱩ ᱠᱚᱣᱟᱜ ᱠᱚᱱᱴᱟᱠᱴ ᱱᱟᱢᱵᱟᱨ ᱱᱚᱰᱮ ᱠᱚ ᱫᱚᱦᱚ ᱦᱚᱴᱚ ᱠᱟᱱᱟ, ᱩᱱᱠᱩ ᱥᱟᱛᱮ ᱡᱳᱜᱟᱡᱳᱜᱽ ᱠᱟᱛᱮ ᱟᱨᱚ ᱞᱮ ᱪᱮᱥᱴᱟᱭᱟ ᱯᱚᱨᱚᱵᱚᱨᱛᱤ ᱠᱷᱮᱛᱨᱮ ᱨᱮ ᱱᱚᱝᱠᱟ ᱡᱚᱢ ᱮᱢᱚᱜ ᱨᱮᱱᱟᱜ᱾ ᱟᱨ ᱵᱮᱥᱤ ᱠᱟᱛᱷᱟ ᱵᱟᱝ ᱢᱮᱱ ᱠᱟᱛᱮ, ᱱᱚᱰᱮ ᱢᱤᱫᱴᱮᱡ ᱜᱚᱢᱠᱮ ᱦᱮᱱᱟᱭᱟ, ᱩᱱᱤ ᱦᱚᱸ ᱟᱞᱮ ᱯᱚᱥᱪᱤᱢ ᱵᱚᱨᱫᱷᱚᱢᱟᱱ ᱟᱹᱫᱤᱵᱟᱹᱥᱤ ᱥᱚᱝᱜᱚᱴᱷᱚᱱ ᱨᱮᱱ ᱠᱚᱨᱱᱚᱫᱷᱚᱨ ᱠᱟᱱᱟᱭ᱾ ᱱᱩᱭ ᱢᱤᱫ ᱵᱟᱨ ᱠᱟᱛᱷᱟ ᱞᱟᱹᱭ ᱨᱮᱱᱟᱜ ᱫᱟᱣ ᱤᱧ ᱮᱢᱟᱭ ᱠᱟᱱᱟ᱾ ᱢᱟ ᱜᱚᱢᱠᱮ, ᱢᱤᱫ ᱵᱟᱨ ᱠᱟᱛᱷᱟ ᱞᱟᱹᱭ ᱵᱮᱱ᱾ ᱛᱮᱦᱮᱧ ᱱᱚᱰᱮ ᱡᱟᱹᱢᱵᱟᱹ ᱟᱹᱛᱩ ᱨᱮ ᱦᱮᱡ ᱠᱟᱛᱮ ᱡᱟᱦᱟᱸ ᱱᱤᱱᱟᱹᱜ ᱜᱟᱱ ᱦᱚᱲ ᱵᱚᱱ ᱥᱮᱵᱟᱭᱮᱫ ᱠᱚᱣᱟ, ᱟᱵᱮᱱ ᱪᱮᱫ ᱞᱮᱠᱟ ᱵᱮᱱ ᱟᱹᱭᱠᱟᱹᱣ ᱮᱫᱟ? ᱦᱮᱸ, ᱡᱚᱦᱟᱨ ᱜᱮ ᱥᱟᱱᱟᱢ ᱱᱚᱰᱮ ᱦᱮᱡ ᱥᱟᱯᱲᱟᱣ ᱟᱠᱟᱱ ᱟᱛᱳ ᱨᱮᱱ, ᱢᱟᱱᱮ, ᱜᱩᱱᱤ ᱜᱩᱨᱤᱵ ᱨᱮᱸᱜᱮᱡ ᱦᱚᱲ ᱦᱤᱥᱟᱹᱵ ᱛᱮ ᱟᱵᱚ ᱱᱚᱣᱟ ᱥᱚᱵᱷᱟᱯᱩᱨ ᱰᱤᱮᱢᱥᱤ ᱮᱞᱟᱠᱟ ᱠᱟᱱ ᱜᱮᱭᱟ, ᱚᱱᱟ ᱮᱞᱟᱠᱟ ᱠᱷᱚᱱ ᱟᱵᱚ ᱟᱛᱳ ᱨᱮᱱ ᱨᱮᱸᱜᱮᱡ ᱦᱚᱲ ᱦᱤᱥᱟᱹᱵ ᱛᱮ ᱡᱟᱦᱟᱸ ᱡᱚᱢ ᱧᱩ ᱞᱟᱹᱜᱤᱫ ᱠᱚ ᱥᱟᱯᱲᱟᱣ ᱟᱠᱟᱫᱟ, ᱚᱱᱟ ᱫᱚ ᱟᱹᱰᱤ ᱨᱟᱹᱥᱠᱟᱹ ᱜᱮ ᱟᱹᱭᱠᱟᱹᱜ ᱠᱟᱱᱟ᱾ ᱠᱮᱱᱚᱱᱟ ᱛᱮᱦᱮᱧ ᱵᱟᱝ ᱦᱩᱭ ᱞᱮᱱ ᱨᱮᱦᱚᱸ ᱯᱨᱟᱭ 1.5 ᱢᱟᱥ ᱞᱮᱠᱟ ᱦᱩᱭᱩᱜ ᱠᱟᱱᱟ᱾ ᱟᱨ ᱢᱟᱱᱮ ᱠᱟᱹᱢᱤ ᱠᱚ ᱥᱮ ᱵᱟᱡᱟᱨ ᱥᱚᱦᱚᱨ ᱪᱟᱞᱟᱣ ᱥᱟᱱᱟᱢ ᱜᱮ ᱥᱚᱨᱠᱟᱨ ᱯᱚᱠᱠᱷᱚ ᱠᱷᱚᱱ ᱵᱚᱱᱫᱚ ᱢᱮᱱᱟᱜᱼᱟ᱾ ᱟᱨ ᱡᱟᱦᱟᱸ ᱨᱳᱜᱽ ᱠᱚ ᱢᱮᱱ ᱵᱟᱲᱟᱭᱮᱫᱟ, ᱚᱱᱟ ᱦᱚᱸ ᱟᱹᱰᱤ ᱵᱚᱛᱚᱨᱟᱱ ᱠᱟᱱ ᱜᱮᱭᱟ, ᱠᱮᱱᱚ ᱪᱷᱳᱣᱟᱥ ᱦᱩᱭ ᱠᱟᱱᱟ, ᱡᱟᱨ ᱯᱷᱚᱞᱮ ᱢᱟᱱᱮ ᱵᱟᱡᱟᱨ ᱦᱟᱴ ᱥᱮ ᱡᱟᱦᱟᱸ ᱠᱟᱹᱢᱤ ᱠᱚ ᱮᱢᱟᱱ ᱠᱚ ᱥᱟᱱᱟᱢ ᱠᱚᱜᱮ ᱠᱚ ᱵᱚᱱᱫᱚ ᱟᱠᱟᱫᱟ᱾ ᱛᱚ ᱚᱱᱟ ᱦᱤᱥᱟᱹᱵ ᱛᱮ ᱱᱚᱜᱼᱚᱭ ᱡᱮ ᱡᱟᱦᱟᱸᱭ ᱠᱚ ᱢᱟᱱᱮ ᱠᱳᱱᱳ ᱥᱚᱝᱥᱛᱷᱟ ᱠᱷᱚᱡ ᱥᱮ ᱵᱮᱠᱛᱤᱜᱚᱛᱚ ᱦᱚᱸ ᱡᱟᱦᱟᱸᱭᱟᱜ ᱢᱮᱱᱟᱜ ᱛᱟᱭᱟ, ᱚᱱᱠᱟᱱ ᱦᱚᱸ ᱠᱚ ᱦᱚᱲ, ᱨᱮᱸᱜᱮᱡ ᱦᱚᱲ ᱯᱚᱠᱠᱷᱮ ᱠᱚ ᱫᱟᱱ ᱟᱠᱚ ᱠᱟᱱᱟ᱾ ᱱᱚᱣᱟ ᱫᱚ ᱟᱹᱰᱤ ᱜᱮ ᱵᱷᱟᱞᱮ ᱞᱮ ᱟᱹᱭᱠᱟᱹᱣ ᱮᱫᱟ ᱟᱨ ᱟᱹᱰᱤ ᱜᱮ ᱨᱟᱹᱥᱠᱟᱹ ᱞᱮ ᱟᱹᱭᱠᱟᱹᱣ ᱮᱫᱟ᱾ ᱠᱮᱱᱚᱱᱟ ᱢᱤᱫ ᱵᱮᱞᱟ ᱡᱩᱫᱤ ᱦᱚᱸ ᱡᱚᱢ ᱠᱚ ᱧᱟᱢ ᱞᱮ ᱨᱮᱦᱚᱸ, ᱥᱮ ᱩᱱᱠᱩ ᱟᱛᱳ ᱨᱮᱱ ᱦᱚᱲ ᱦᱚᱸᱠᱚ ᱢᱮᱱᱟ ᱵᱟᱝ ᱡᱮ ᱟᱞᱮ ᱢᱤᱫ ᱵᱮᱞᱟ ᱜᱟᱶᱛᱟ ᱯᱚᱠᱠᱷᱚ ᱠᱷᱚᱡ ᱦᱚᱸ ᱥᱮ ᱠᱳᱱᱳ ᱥᱚᱝᱥᱛᱷᱟ ᱠᱷᱚᱡ ᱦᱚᱸ ᱠᱚ ᱡᱚᱢ ᱦᱚᱪᱚ ᱠᱮᱫ ᱞᱮᱭᱟ, ᱠᱳᱱᱳ ᱟᱛᱳ ᱠᱷᱚᱡ ᱠᱳᱱᱳ ᱧᱩᱛᱩᱢᱟᱱ ᱦᱚᱲ, ᱡᱮᱢᱚᱱ ᱟᱞᱮ ᱞᱮ ᱱᱤᱛᱚᱜ ᱤᱧ ᱢᱮᱱᱟ, ᱟᱵᱚ ᱱᱚᱣᱟ ᱮᱞᱟᱠᱟ ᱨᱮ ᱯᱨᱟᱭ ᱟᱛᱳ ᱨᱮᱜᱮᱧ ᱟᱸᱡᱚᱢ ᱮᱫᱟ, ᱥᱚᱵᱷᱟᱯᱩᱨ ᱟᱛᱳ ᱠᱷᱚᱱ ᱵᱤᱥᱮᱥ ᱠᱚᱨᱮ ᱟᱵᱚ ᱜᱟᱶᱛᱟ ᱨᱮᱱ ᱜᱮ ᱢᱤᱫᱴᱟᱝ ᱜᱟᱹᱠᱷᱩᱲᱤᱭᱟᱹ ᱥᱮ ᱱᱮᱛᱟᱧ ᱢᱮᱱᱟ᱾ ᱛᱚ ᱱᱚᱣᱟ ᱮᱞᱟᱠᱟ ᱨᱮᱱ ᱟᱸᱡᱚᱢ ᱵᱟᱲᱟᱭᱮᱫᱟᱹᱧ ᱞᱚᱜᱽᱱᱟᱯᱟᱲᱟ, ᱟᱠᱚᱱᱫᱟᱨᱟ, ᱦᱮᱸ, ᱢᱚᱡᱽᱨᱚᱠᱚᱸᱫᱟ, ᱯᱟᱨᱚᱞᱤᱭᱟᱹ, ᱯᱟᱨᱚᱞᱤᱭᱟᱹ, ᱠᱚᱢᱚᱞᱯᱩᱨ, ᱠᱚᱢᱚᱞᱯᱩᱨ, ᱟᱵᱚ ᱱᱚᱣᱟ ᱪᱟᱯᱟᱰᱟᱸᱜᱟ, ᱟᱞᱮ ᱱᱚᱣᱟ ᱪᱟᱯᱟᱰᱟᱸᱜᱟ, ᱱᱚᱝᱠᱟᱱ ᱟᱰᱮᱯᱟᱥᱮ ᱟᱛᱳ ᱨᱮ ᱡᱚᱢ ᱦᱚᱪᱚᱭᱮᱫ ᱠᱚᱣᱟ, ᱡᱮᱠᱳᱱᱳ ᱡᱟᱭᱜᱟ ᱠᱷᱚᱱ ᱜᱮ ᱡᱟᱦᱟᱸ ᱞᱮᱠᱟ ᱠᱟᱛᱮᱫ ᱜᱮ ᱡᱚᱜᱟᱲ ᱠᱟᱛᱮᱫ᱾ ᱱᱚᱣᱟ ᱫᱚ ᱟᱹᱰᱤ ᱢᱟᱱᱮ ᱢᱤᱫᱴᱟᱝ ᱥᱚᱢᱟᱡᱽ ᱥᱮᱵᱟ ᱥᱮ ᱨᱮᱸᱜᱮᱡ ᱦᱚᱲ ᱥᱮᱵᱟ, ᱱᱚᱣᱟ ᱫᱚ ᱟᱹᱰᱤ ᱜᱮ ᱢᱟᱱᱮ ᱵᱷᱟᱹᱞᱤ ᱠᱟᱹᱢᱤ ᱠᱟᱱᱟᱧ ᱢᱮᱱᱟ᱾ ᱟᱨ ᱟᱞᱮ ᱦᱚᱸ ᱱᱚᱜᱼᱚᱭ ᱡᱟᱦᱟᱸ ᱞᱮᱠᱟ ᱠᱟᱛᱮᱫ ᱡᱚᱢ ᱦᱚᱪᱚᱭᱮᱫ ᱠᱚᱣᱟ, ᱱᱚᱣᱟ ᱫᱚ ᱟᱹᱰᱤ ᱜᱮ ᱨᱟᱹᱥᱠᱟᱹ ᱨᱮᱱᱟᱜ ᱟᱨ ᱟᱹᱰᱤ ᱜᱮ ᱢᱟᱱᱮ ᱱᱟᱯᱟᱭ ᱠᱟᱹᱢᱤ ᱢᱮᱱᱟ ᱤᱧ ᱫᱚ ᱱᱚᱣᱟ ᱯᱚᱠᱠᱷᱚ ᱠᱷᱚᱱ᱾ ᱛᱚ ᱩᱱᱤ ᱦᱚᱸ ᱥᱮ ᱚᱱᱟ ᱥᱚᱝᱜᱚᱴᱷᱚᱱ ᱨᱮᱱ ᱦᱚᱲ ᱦᱚᱸ ᱟᱹᱰᱤ ᱟᱹᱰᱤ ᱥᱟᱨᱦᱟᱣ, ᱱᱚᱜᱼᱚᱭ ᱡᱮ ᱢᱤᱫ ᱵᱮᱞᱟᱭ ᱡᱚᱢ ᱦᱚᱪᱚᱭᱮᱫ ᱠᱚᱣᱟ, ᱱᱚᱣᱟ ᱞᱟᱹᱜᱤᱫ ᱛᱮ ᱤᱧ ᱪᱟᱯᱟᱰᱟᱸᱜᱟ ᱯᱚᱠᱠᱷᱚ ᱠᱷᱚᱡ ᱟᱹᱰᱤ ᱟᱹᱰᱤ ᱟᱭᱢᱟ ᱟᱭᱢᱟ ᱥᱟᱨᱦᱟᱣ ᱥᱮ ᱫᱷᱚᱱᱱᱚᱵᱟᱫᱤᱧ ᱵᱟᱲᱟᱭ ᱦᱚᱪᱚᱭᱮᱫᱟ᱾ ᱱᱚᱣᱟ ᱢᱮᱱ ᱠᱟᱛᱮᱫ ᱜᱮ ᱱᱚᱣᱟ ᱫᱚ ᱤᱧᱟᱹᱝ ᱠᱟᱹᱴᱤᱡ ᱪᱚᱞᱚᱝ ᱡᱮᱴᱩᱠᱩᱧ ᱫᱤᱥᱟᱹ ᱫᱚᱦᱚᱭᱮᱫ ᱛᱟᱦᱮᱱᱟ ᱱᱚᱣᱟ ᱵᱟᱠᱷᱨᱟ ᱛᱮ, ᱚᱱᱟ ᱫᱚᱧ ᱞᱟᱹᱭ ᱥᱚᱫᱚᱨ ᱠᱮᱫᱟ᱾ ᱟᱪᱪᱷᱟ, ᱦᱮᱸ᱾ ᱢᱮᱱᱫᱟᱹᱧ ᱱᱚᱰᱮ ᱡᱟᱦᱟᱸ ᱛᱤᱱᱟᱹᱜ ᱩᱱᱠᱩ ᱡᱟᱹᱢᱵᱩᱣᱟᱹ ᱟᱛᱳ ᱨᱮᱱ ᱡᱟᱦᱟᱸ ᱛᱤᱱᱟᱹᱜ ᱠᱚ ᱦᱮᱡ ᱟᱠᱟᱱᱟ, ᱜᱚᱜᱚ ᱛᱟᱠᱚ, ᱩᱱᱠᱩ ᱛᱮᱦᱮᱧ ᱢᱤᱫ ᱵᱟᱨ ᱠᱟᱛᱷᱟᱧ ᱠᱩᱞᱤ ᱠᱚᱣᱟ, ᱩᱱᱠᱩ ᱪᱮᱫ ᱞᱮᱠᱟ ᱠᱚ ᱵᱩᱡᱷᱟᱹᱣ ᱮᱫᱟ᱾ ᱟᱪᱪᱷᱟ ᱜᱚᱜᱚ, ᱢᱮᱱᱫᱟᱹᱧ ᱛᱮᱦᱮᱧ ᱡᱮ ᱟᱞᱮ ᱵᱚᱨᱫᱷᱚᱢᱟᱱ ᱟᱹᱫᱤᱵᱟᱹᱥᱤ ᱜᱟᱶᱛᱟ ᱠᱷᱚᱱ ᱱᱚᱜᱼᱚᱭ ᱡᱮᱢᱵᱟ ᱟᱹᱛᱩ ᱞᱮ ᱦᱮᱡ ᱠᱟᱱᱟ᱾ ᱤᱥᱤᱱ ᱵᱟᱥᱟᱝ ᱠᱟᱛᱮ ᱱᱚᱸᱰᱮ ᱞᱮ ᱥᱮᱵᱟ ᱦᱚᱪᱚᱭᱮᱫ ᱯᱮᱭᱟ, ᱡᱟᱦᱟᱸ ᱛᱤᱱᱟᱹᱜ ᱞᱮ ᱯᱟᱨᱤᱭᱟᱜ ᱠᱟᱱ ᱜᱮᱭᱟ᱾ ᱦᱮᱸ, ᱚᱱᱟ ᱠᱚ ᱟᱹᱭᱠᱟᱹᱣ ᱛᱮ ᱛᱮᱦᱮᱧ ᱪᱮᱫ ᱞᱮᱠᱟ ᱯᱮ ᱟᱹᱭᱠᱟᱹᱣ ᱮᱫᱟ? ᱢᱚᱡᱽ ᱜᱮᱞᱮ ᱟᱹᱭᱠᱟᱹᱣ ᱮᱫᱟ, ᱢᱟᱱᱮ ᱟᱱᱚᱱᱫᱚ ᱜᱮ᱾ ᱦᱮᱸ, ᱱᱚᱝᱠᱟ ᱜᱮ ᱴᱷᱤᱠ ᱜᱮᱭᱟ, ᱜᱚᱜᱚ ᱛᱟᱠᱚ ᱠᱚ ᱞᱟᱹᱭᱫᱟ, ᱱᱚᱸᱰᱮ ᱡᱮᱢᱵᱟ ᱟᱹᱛᱩ ᱨᱮ ᱡᱟᱦᱟᱸ ᱛᱤᱱᱟᱹᱜ ᱠᱚ ᱦᱮᱡ ᱠᱟᱱᱟ, ᱡᱚᱛᱚ ᱜᱮ ᱨᱟᱹᱥᱠᱟᱹ ᱜᱮᱠᱚ ᱟᱹᱭᱠᱟᱹᱣ ᱮᱫᱟ, ᱢᱚᱡᱽ ᱜᱮᱠᱚ ᱟᱹᱭᱠᱟᱹᱣ ᱮᱫᱟ᱾ ᱟᱞᱮ ᱞᱮ ᱟᱥᱚᱜ ᱠᱟᱱᱟ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱠᱷᱚᱱ ᱮᱵᱚᱝ ᱥᱮᱵᱟᱵᱚᱨ ᱡᱩᱵᱚᱠ ᱠᱚᱲᱟ ᱠᱚᱣᱟᱜ ᱠᱩᱨᱩᱢᱩᱴᱩ ᱛᱮ ᱡᱟᱦᱟᱸ ᱩᱫᱽᱫᱳᱜᱽ ᱦᱩᱭ ᱠᱟᱱᱟ, ᱱᱚᱝᱠᱟ ᱜᱮ ᱡᱮᱱᱚ ᱟᱯᱮ ᱠᱚᱴᱷᱮᱱ ᱜᱚᱲᱚ ᱥᱚᱯᱚᱦᱚᱫ ᱞᱮ ᱠᱷᱚᱡᱚᱜᱼᱟ ᱥᱮ ᱟᱯᱮᱭᱟᱜ ᱟᱥᱤᱨᱵᱟᱫᱽ ᱞᱮ ᱠᱷᱚᱡᱚᱜᱼᱟ᱾ ᱵᱤᱵᱷᱤᱱᱱᱚ ᱡᱟᱭᱜᱟ ᱨᱮ ᱱᱚᱝᱠᱟ ᱜᱮᱞᱮ ᱡᱮᱱᱚ ᱞᱮ ᱥᱮᱵᱟ ᱫᱟᱲᱮᱭᱟᱠᱚ᱾ ᱦᱮᱸ, ᱱᱤᱭᱟᱹ ᱠᱚ ᱢᱤᱫ ᱵᱟᱨ ᱠᱟᱛᱷᱟ ᱢᱮᱱ ᱠᱟᱛᱮ ᱜᱮ ᱟᱞᱮ ᱟᱵᱟᱨ ᱮᱱᱦᱚᱸ ᱢᱮᱱ ᱢᱮ, ᱡᱟᱦᱟᱸ ᱠᱚ ᱟᱹᱛᱩ ᱨᱮ ᱡᱩᱫᱤ ᱚᱥᱩᱵᱤᱫᱷᱟ ᱦᱩᱭᱩᱜ ᱠᱟᱱ ᱛᱟᱠᱚᱣᱟ, ᱟᱞᱮ ᱡᱩᱫᱤ ᱯᱷᱳᱱ ᱞᱮᱠᱷᱟᱱ ᱟᱞᱮ ᱞᱮ ᱵᱮᱵᱚᱥᱛᱷᱟ᱾ ᱟᱨᱚ ᱢᱤᱫ ᱵᱟᱨ ᱠᱟᱛᱷᱟᱧ ᱞᱟᱹᱭᱟ, ᱱᱤᱭᱟᱹ ᱠᱚ ᱡᱟᱦᱟᱸᱭ ᱠᱚ ᱦᱮᱡ ᱠᱟᱱ ᱛᱟᱵᱚᱱᱟ ᱱᱚᱰᱮ, ᱱᱚᱝᱠᱟ ᱜᱮ ᱡᱩᱫᱤ ᱡᱟᱦᱟᱸ ᱠᱚᱨᱮ ᱚᱥᱩᱵᱤᱫᱷᱟ ᱦᱩᱭᱩᱜ ᱠᱟᱱᱟ, ᱟᱯᱮ ᱠᱚ ᱢᱟᱫᱽᱫᱷᱚᱢ ᱛᱮ ᱡᱩᱫᱤ ᱟᱞᱮ ᱠᱷᱚᱵᱚᱨ ᱞᱮ ᱧᱟᱢᱟ, ᱛᱟᱦᱚᱞᱮ ᱥᱚᱴᱷᱤᱠ ᱚᱱᱟ ᱠᱚ ᱡᱟᱭᱜᱟ ᱪᱟᱞᱟᱣ ᱨᱮᱱᱟᱜ ᱞᱮ ᱪᱮᱥᱴᱟᱭᱟ᱾ ᱱᱚᱝᱠᱟ ᱜᱮ ᱚᱸᱰᱮ ᱪᱟᱞᱟᱣ ᱠᱟᱛᱮ ᱯᱚᱨᱤᱵᱮᱥ ᱨᱮᱱᱟᱜ ᱪᱮᱥᱴᱟᱭᱟ᱾ ᱦᱮᱸ, ᱡᱟᱱᱮ ᱱᱚᱝᱠᱟᱱ ᱵᱤᱯᱚᱫ ᱫᱤᱱ ᱨᱮ ᱡᱮᱱᱚ ᱯᱟᱥᱮ ᱨᱮ ᱵᱮᱥᱤ ᱵᱟᱞᱮ ᱯᱟᱨᱤᱵᱟᱜ ᱨᱮᱦᱚᱸ, ᱡᱮᱱᱚ ᱵᱤᱯᱚᱫ ᱨᱮ ᱩᱱᱠᱩ ᱯᱟᱥᱮ ᱨᱮᱞᱮ ᱛᱤᱸᱜᱩ ᱫᱟᱲᱮᱭᱟᱜ, ᱚᱱᱟ ᱞᱮ ᱪᱮᱥᱴᱟᱭᱟ᱾ ᱟᱫᱚ ᱚᱱᱟ ᱠᱚ ᱢᱤᱫ ᱵᱟᱨ ᱠᱟᱛᱷᱟ ᱢᱮᱱ ᱠᱟᱛᱮ ᱜᱮ ᱟᱵᱟᱨ ᱛᱮᱦᱮᱧᱟᱜ ᱢᱤᱫ ᱵᱟᱨ ᱠᱟᱛᱷᱟ ᱤᱧᱟᱹᱜ ᱱᱚᱰᱮ ᱜᱤᱧ ᱢᱩᱪᱟᱹᱫ ᱮᱫᱟ᱾ ᱡᱚᱦᱟᱨ᱾